ᱛᱟᱦᱮᱸ ᱞᱮᱱ ᱛᱟᱯᱮᱭᱟ ᱠᱤ ᱵᱚᱞᱮ ᱩᱱᱤᱧ ᱟᱯᱱᱟᱨᱮᱭᱟ ᱥᱟᱹᱨᱤ ᱥᱟᱹᱨᱤ ᱢᱮᱱ ᱠᱟᱛᱮ, ᱭᱟ ᱯᱷᱤᱨ ᱩᱱᱤ ᱟᱢᱮ ᱟᱯᱱᱟᱨ ᱢᱮᱭᱟ ᱭᱟ ᱯᱷᱤᱨ ᱟᱢᱨᱮᱱ ᱡᱩᱨᱤ ᱵᱟᱱᱟᱜ ᱣᱟᱞᱟ ᱦᱮᱱᱟᱭᱟ, ᱛᱚ ᱚᱱᱠᱟᱱ ᱥᱤᱪᱩᱭᱮᱥᱚᱱ ᱨᱮ ᱟᱯᱮ ᱪᱮᱫ ᱯᱮ ᱪᱤᱠᱟᱹᱭᱮᱫᱟ ᱠᱤ ᱯᱩᱨᱟᱹ ᱩᱱᱠᱩ ᱨᱮ ᱫᱤᱞ ᱟᱨ ᱫᱷᱟᱲᱠᱟᱱ ᱟᱨ ᱢᱚᱱᱮ ᱡᱤᱭᱚᱱ ᱥᱟᱱᱟᱢ ᱩᱱᱠᱩ ᱯᱮ ᱮᱢ ᱪᱟᱵᱟ ᱟᱠᱚ ᱠᱟᱱᱟ᱾ ᱡᱟᱹᱱᱤᱡ ᱟᱯᱮ ᱫᱚ ᱩᱱᱤ ᱴᱷᱮᱱ ᱫᱚ ᱠᱳᱭ ᱤᱡᱽᱡᱚᱛ ᱵᱟᱝ ᱛᱟᱦᱮᱸ ᱞᱮᱱ ᱛᱟᱯᱮᱭᱟ ᱟᱨ ᱡᱤᱞ ᱟᱨᱦᱚᱸ ᱦᱚᱭ ᱡᱤᱣᱤ ᱦᱚᱸᱯᱮ ᱮᱢ ᱫᱟᱲᱮᱭᱟᱜ ᱠᱟᱱᱟ, ᱞᱮᱠᱤᱱ ᱩᱱᱤ ᱟᱢ ᱥᱟᱶ ᱥᱤᱨᱯ ᱴᱟᱭᱤᱢ ᱯᱟᱥ ᱮ ᱫᱩᱞᱟᱹᱲ ᱫᱟ ᱟᱨ ᱴᱟᱭᱤᱢ ᱯᱟᱥ ᱫᱩᱞᱟᱹᱲ ᱨᱮ ᱟᱢ ᱩᱱᱤ ᱯᱩᱨᱟᱹᱢ ᱵᱷᱟᱨᱥᱟᱣ ᱠᱟᱫᱮᱭᱟ᱾ ᱚᱱᱠᱟ ᱜᱮ ᱛᱮᱦᱮᱧ ᱟᱹᱰᱤ ᱢᱚᱡᱽ, ᱟᱹᱰᱤ ᱨᱳᱢᱟᱱᱴᱤᱠ, ᱟᱹᱰᱤ ᱢᱳᱴᱤᱵᱷᱮᱥᱚᱱ ᱵᱷᱤᱰᱤᱭᱳ ᱦᱮᱡ ᱠᱟᱱᱟ, ᱡᱟᱦᱟᱸ ᱫᱚ ᱡᱟᱦᱟᱸᱭ ᱟᱜᱟᱨ ᱠᱩᱲᱤ ᱟᱯᱮ ᱯᱮ ᱟᱯᱱᱟᱨ ᱠᱚ ᱞᱟᱹᱜᱤᱫ ᱯᱮ ᱫᱩᱞᱟᱹᱲ ᱠᱚ ᱠᱟᱱ ᱛᱟᱦᱮᱸᱫ ᱟᱨ ᱫᱩᱞᱟᱹᱲ ᱠᱟᱛᱮ ᱵᱟᱝ ᱠᱚ ᱫᱷᱳᱠᱟ ᱠᱚ ᱮᱢᱟ ᱯᱮ ᱠᱟᱱᱟ ᱭᱟ ᱯᱷᱤᱨ ᱟᱯᱮ ᱥᱟᱢᱟᱝ ᱨᱮ ᱩᱱᱠᱩ ᱮᱴᱟᱜ ᱦᱚᱲ ᱥᱟᱶ ᱛᱮᱠᱚ ᱫᱩᱞᱟᱹᱲᱮᱫ ᱠᱟᱱᱟ ᱟᱨ ᱫᱷᱳᱠᱟ ᱠᱚ ᱮᱢ ᱪᱩᱠᱟᱹᱣᱟᱫ ᱯᱮᱭᱟ, ᱛᱚ ᱩᱱᱠᱩ ᱦᱤᱲᱤᱧ ᱠᱚ ᱞᱟᱹᱜᱤᱫ ᱟᱯᱮ ᱪᱮᱫ ᱯᱮ ᱪᱤᱠᱟᱹᱭᱮᱫᱟ? ᱟᱯᱮ ᱦᱟᱺᱰᱤ, ᱯᱟᱹᱨᱣᱟᱹ, ᱛᱟᱹᱲᱤ, ᱵᱤᱲᱤ, ᱥᱤᱜᱨᱮᱴ, ᱛᱟᱢᱵᱟᱠᱩ ᱭᱟ ᱯᱷᱤᱨ ᱟᱭᱢᱟ ᱞᱮᱠᱟᱱ ᱦᱟᱹᱱᱤ ᱪᱤᱡᱽ ᱭᱟ ᱯᱷᱤᱨ ᱦᱟᱹᱱᱤᱠᱟᱨᱚᱠ ᱞᱮᱠᱟᱱᱟᱜ ᱪᱤᱡᱽ ᱯᱮ ᱥᱮᱵᱚᱱᱮᱫ ᱛᱟᱵᱚᱱᱟ᱾ ᱞᱮᱠᱤᱱ ᱵᱟᱲᱟᱭ ᱜᱮᱭᱟ ᱯᱮ ᱥᱤᱜᱨᱮᱴ ᱵᱤᱲᱤ ᱧᱩ ᱠᱟᱛᱮ ᱟᱵᱚᱣᱟᱜ ᱥᱚᱨᱤᱨ ᱨᱮ ᱪᱮᱫ ᱦᱟᱹᱱᱤ ᱯᱚᱦᱚᱸᱪᱟᱜ ᱠᱟᱱᱟ, ᱚᱱᱟ ᱫᱚ ᱡᱚᱛᱚ ᱦᱚᱲ ᱜᱮᱵᱚᱱ ᱵᱟᱲᱟᱭᱟ᱾ ᱞᱮᱠᱤᱱ ᱯᱷᱤᱨ ᱵᱷᱤ ᱟᱵᱚ ᱩᱱᱤ ᱦᱤᱲᱤᱧᱮ ᱞᱟᱹᱜᱤᱫ ᱛᱮ ᱦᱟᱺᱰᱤ ᱯᱟᱹᱨᱣᱟᱹ ᱵᱚᱱ ᱟᱨ ᱥᱤᱜᱨᱮᱴ ᱠᱚ ᱠᱷᱩᱵ ᱵᱚᱱ ᱧᱩᱭᱮᱫ ᱠᱟᱱᱟ᱾ ᱞᱮᱠᱤᱱ ᱜᱟᱛᱮ ᱠᱚ, ᱤᱧ ᱞᱟᱹᱭ ᱯᱮᱭᱟ, ᱚᱱᱠᱟᱱ ᱠᱟᱹᱢᱤ ᱟᱨ ᱚᱱᱠᱟᱱ ᱥᱤᱜᱨᱮᱴ ᱢᱤᱫ ᱠᱩᱲᱤ ᱠᱷᱟᱱ ᱛᱮ ᱟᱨ ᱢᱤᱫ ᱠᱩᱲᱤ ᱦᱤᱲᱤᱧᱮ ᱠᱷᱟᱱ ᱛᱮ ᱥᱤᱜᱨᱮᱴ ᱟᱨ ᱵᱤᱲᱤ ᱧᱩ ᱟᱨ ᱦᱟᱺᱰᱤ ᱧᱩ ᱠᱟᱛᱮ ᱫᱚ ᱵᱟᱭ ᱦᱤᱲᱤᱧᱚᱜᱼᱟ᱾ ᱞᱮᱠᱤᱱ ᱩᱱᱤ ᱦᱤᱲᱤᱧᱚᱜ ᱠᱷᱟᱡ ᱥᱤᱨᱤᱯ ᱫᱤᱢᱟᱜᱽ ᱠᱷᱚᱡ ᱟᱜᱟᱨ ᱟᱢᱟᱜ ᱢᱚᱱᱮ ᱢᱮᱱ ᱞᱮᱠᱷᱟᱱ, ᱟᱨ ᱵᱟᱝᱠᱷᱟᱡ ᱫᱚ ᱡᱟᱦᱟᱸ ᱛᱤᱱᱟᱹᱜ ᱡᱟᱦᱟᱸ ᱞᱮᱠᱟ ᱜᱮᱢ ᱦᱟᱺᱰᱤ ᱵᱤᱲᱤ ᱥᱤᱜᱨᱮᱴ ᱮᱢ ᱧᱩ ᱨᱮᱦᱚᱸ ᱵᱟᱭ ᱦᱤᱲᱤᱧᱟ᱾ ᱥᱤᱨᱯ ᱚᱱᱟ ᱫᱚ ᱟᱢᱟᱜ ᱥᱚᱨᱤᱨ ᱨᱮᱱᱟᱜ ᱵᱮᱨᱵᱟᱫᱤ ᱞᱟᱹᱜᱤᱫ ᱮᱢ ᱧᱩᱭᱮᱫ ᱠᱟᱱᱟ ᱥᱮ ᱵᱟᱝ? ᱵᱮᱨᱵᱟᱫ ᱞᱟᱹᱜᱤᱫ ᱮᱢ ᱧᱩᱭᱮᱫᱟ᱾ ᱞᱮᱠᱤᱱ ᱚᱱᱟᱛᱤᱧ ᱢᱮᱛᱟ ᱯᱮᱭᱟ, ᱫᱮᱠᱷᱚ, ᱡᱟᱦᱟᱸᱭ ᱢᱤᱫ ᱠᱩᱲᱤ ᱠᱷᱟᱱ ᱛᱮ ᱢᱤᱫ ᱠᱚᱲᱟᱣᱟᱜ ᱡᱤᱭᱚᱱ ᱟᱞᱚᱯᱮ ᱤᱫᱤᱭ ᱛᱟᱵᱚᱱᱟ ᱟᱨ ᱢᱤᱫ ᱠᱩᱲᱤ ᱠᱷᱟᱱ ᱛᱮ ᱟᱯᱮᱭᱟᱜ ᱡᱤᱱᱫᱜᱤ ᱟᱞᱚᱯᱮ ᱵᱮᱨᱵᱟᱫ ᱛᱟᱵᱚᱱᱟ ᱦᱟᱺᱰᱤ ᱯᱟᱹᱨᱣᱟᱹ ᱧᱩ ᱠᱟᱛᱮ ᱭᱟ ᱯᱷᱤᱨ ᱵᱤᱲᱤ ᱥᱤᱜᱨᱮᱴ ᱧᱩ ᱠᱟᱛᱮ᱾ ᱛᱚ ᱯᱞᱤᱡ ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ᱾ ᱛᱚᱵᱮ ᱯᱟᱛᱟ ᱪᱟᱞᱟ ᱯᱮ ᱠᱷᱟᱱ ᱱᱤᱭᱟᱹ ᱵᱷᱤᱰᱤᱭᱳ ᱠᱮ ᱟᱱᱫᱟᱨ ᱟᱠᱷᱤᱨ ᱪᱮᱫ ᱞᱮᱠᱟ ᱢᱳᱴᱤᱵᱷᱮᱥᱚᱱ ᱥᱮᱨᱮᱧ ᱠᱟᱱᱟ ᱥᱮ ᱵᱟᱝ ᱠᱟᱱᱟ ᱟᱨ ᱪᱮᱫ ᱞᱮᱠᱟᱱᱟᱜ ᱫᱩᱞᱟᱹᱲ ᱨᱮ ᱵᱮᱣᱟᱯᱷᱟ ᱭᱟ ᱯᱷᱤᱨ ᱠᱚᱲᱟ ᱠᱚ ᱞᱟᱹᱜᱤᱫ ᱪᱮᱫ ᱞᱮᱠᱟ ᱢᱳᱴᱤᱵᱷᱮᱥᱚᱱ ᱵᱚᱱ ᱧᱟᱢ ᱫᱟᱲᱮᱭᱟᱜᱼᱟ᱾ ᱛᱚ ᱤᱧ ᱢᱚᱱ ᱛᱮᱧ ᱫᱩᱞᱟᱹᱲ ᱞᱮᱫ ᱢᱮ ᱜᱚᱴᱟ ᱚᱱᱛᱚᱨ ᱢᱚᱱᱮ ᱯᱮᱨᱮᱡ, ᱟᱢᱤᱧ ᱫᱤᱥᱟᱹ ᱢᱮ ᱨᱮᱫᱚ ᱥᱤᱜᱨᱮᱴ ᱧᱩ ᱠᱟᱛᱮ ᱠᱚᱲᱟᱢ ᱡᱤᱣᱤᱧ ᱨᱟᱲᱮ᱾ ᱥᱟᱹᱨᱤ ᱥᱟᱹᱨᱤᱧ ᱫᱩᱞᱟᱹᱲ ᱞᱮᱫ ᱢᱮ ᱟᱢ ᱜᱮ ᱨᱮ ᱥᱟᱯᱱᱟ, ᱵᱟᱝᱜᱮᱢ ᱦᱩᱭ ᱞᱮᱱ ᱛᱤᱧᱟ ᱤᱧ ᱨᱮᱱ ᱟᱯᱱᱟ᱾ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫᱟ ᱠᱚ ᱱᱤᱨᱚᱡᱽ ᱥᱚᱨᱮᱱ ᱫᱟᱫᱟ ᱟᱨ ᱦᱤᱨᱳ ᱠᱟᱱᱟ ᱠᱚ ᱱᱤᱨᱚᱡᱽ ᱥᱚᱨᱮᱱ ᱫᱟᱫᱟ ᱟᱨ ᱪᱤᱞᱤ ᱠᱚ ᱢᱮᱛᱟᱭᱟ ᱵᱟᱥᱟᱱᱛᱤ ᱫᱤ ᱟᱨᱦᱚᱸ ᱢᱤᱫᱴᱮᱡ ᱥᱟᱶᱛᱮ ᱢᱮᱱᱟᱭ ᱛᱟᱵᱚᱱᱟ ᱥᱮᱠᱮᱱᱰ ᱨᱮ᱾ ᱳᱠᱮ, ᱚᱱᱮ ᱠᱚ ᱢᱮᱱ ᱞᱮᱠᱟ ᱟᱜᱟᱨ ᱟᱢ ᱴᱷᱮᱱ ᱥᱟᱱᱟᱢᱟᱜ ᱫᱷᱚᱱ ᱫᱚᱞᱚᱛ ᱦᱮᱡ ᱞᱮᱱᱠᱷᱟᱱ ᱛᱚ ᱠᱩᱲᱤ ᱫᱚ ᱪᱮᱫ, ᱩᱱᱤ ᱠᱩᱲᱤ ᱫᱚ ᱪᱮᱫ, ᱞᱟᱠᱷᱚ ᱞᱟᱠᱷᱚ ᱦᱟᱡᱟᱨᱚ ᱦᱟᱡᱟᱨ ᱫᱩᱱᱤᱭᱟᱹ ᱨᱮᱱ ᱠᱩᱲᱤ ᱠᱚ ᱦᱮᱡ ᱫᱟᱲᱮᱭᱟᱜ ᱠᱟᱱᱟ, ᱡᱟᱦᱟᱸ ᱫᱚ ᱟᱯᱮ ᱢᱤᱫᱴᱮᱡ ᱠᱚᱲᱟ ᱨᱤᱞᱥ ᱵᱷᱤᱰᱤᱭᱳ ᱵᱮᱱᱟᱣ ᱵᱮᱱᱟᱣ ᱛᱮ ᱢᱤᱫᱴᱮᱡ ᱵᱟᱝᱞᱟᱫᱮᱥ ᱨᱮᱱ ᱢᱩᱥᱞᱟᱹ ᱠᱩᱲᱤ ᱠᱩᱥᱤᱭᱟᱫᱮᱭᱟ ᱟᱨ ᱩᱱᱤ ᱠᱚᱲᱟ ᱵᱟᱯᱞᱟ ᱩᱛᱟᱹᱨ ᱠᱮᱫᱮ ᱜᱮᱭᱟ᱾ ᱵᱩᱡᱷᱟᱹᱣ ᱯᱮ ᱚᱠᱟ ᱞᱮᱠᱟ᱾ ᱚᱱᱠᱟ ᱜᱮ ᱜᱟᱛᱮ ᱠᱚᱧ ᱞᱟᱹᱭ ᱯᱮᱭᱟ, ᱟᱯᱮ ᱦᱚᱸ ᱡᱟᱦᱟᱸᱭ ᱠᱩᱲᱤ ᱵᱟᱠᱚ ᱠᱩᱥᱤ ᱯᱮ ᱠᱟᱱᱟ, ᱫᱷᱳᱠᱟ ᱠᱚ ᱮᱢᱟ ᱠᱟᱱᱟ, ᱛᱚ ᱯᱞᱤᱡᱽ ᱩᱱᱤ ᱤᱠᱟᱹ ᱠᱟᱛᱮ ᱟᱯᱮᱭᱟᱜ ᱞᱟᱭᱤᱯᱷ ᱨᱮ ᱠᱩᱪ ᱚᱱᱠᱟ ᱠᱟᱹᱢᱤ ᱯᱮ ᱡᱟᱦᱟᱸ ᱫᱚ ᱫᱩᱱᱤᱭᱟᱹ ᱨᱮᱱ ᱠᱩᱲᱤ ᱟᱯᱮ ᱠᱚ ᱠᱩᱥᱤ ᱫᱟᱲᱮ ᱯᱮ, ᱳᱠᱮ?